ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱥᱤᱠᱠᱷᱟ ᱵᱮᱵᱚᱥᱛᱷᱟ ᱮᱠᱮᱵᱟᱨᱮ ᱠᱩᱱ ᱴᱷᱮᱥᱟᱣ ᱠᱟᱱᱟ, ᱮᱠᱮᱵᱟᱨᱮ ᱠᱩᱱ ᱴᱷᱮᱥᱟᱣ ᱠᱟᱱᱟ᱾ ᱚᱱᱟ ᱯᱚᱨ ᱚᱱᱛᱮ ᱪᱟᱞᱟᱜ ᱨᱮᱱᱟᱜ ᱰᱟᱦᱟᱨ ᱜᱮ ᱵᱟᱹᱱᱩᱜᱼᱟ᱾ ᱱᱤᱱᱟᱹᱜ ᱫᱷᱟᱹᱵᱤᱡ ᱠᱚ ᱵᱟᱹᱲᱤᱡ ᱪᱟᱵᱟᱣ ᱠᱟᱫᱟ᱾ ᱟᱨ ᱚᱱᱟ ᱠᱷᱟᱹᱛᱤᱨ ᱛᱮ ᱱᱤᱛᱚᱜ ᱟᱨ ᱡᱟᱭᱜᱟ ᱵᱟᱝ ᱠᱚ ᱧᱟᱢ ᱮᱫᱟ, ᱚᱱᱟ ᱯᱩᱛᱷᱤ ᱠᱚᱜᱮ ᱠᱚ, ᱯᱚᱛᱚᱵ ᱠᱚᱜᱮ ᱠᱚ ᱟᱫᱚ ᱠᱚ ᱤᱭᱟᱹᱭᱮᱫᱟ᱾ ᱦᱟᱱᱟ ᱱᱤᱛᱚᱜ ᱠᱷᱚᱲᱟᱜ ᱢᱮ, ᱱᱚᱣᱟ ᱱᱤᱛᱚᱜ ᱥᱟᱢᱵᱟᱜ ᱢᱮ, ᱱᱚᱰᱮ ᱪᱮᱧᱡᱽ ᱢᱮ, ᱦᱟᱱᱟ ᱪᱮᱧᱡᱽ ᱢᱮ᱾ ᱟᱨ ᱪᱮᱧᱡᱽ ᱱᱟᱯᱟᱭ ᱡᱤᱱᱤᱥ ᱠᱟᱱᱟ, ᱢᱮᱱᱠᱷᱟᱱ ᱚᱱᱟ ᱪᱮᱧᱡᱽ ᱟᱯᱜᱨᱮᱰ ᱨᱮᱱᱟᱜ ᱠᱟᱛᱷᱟ ᱠᱟᱱᱟ, ᱢᱮᱱᱠᱷᱟᱱ ᱟᱯᱜᱨᱮᱰ ᱫᱚ ᱵᱟᱝ, ᱱᱚᱣᱟ ᱫᱚ ᱰᱟᱣᱩᱱᱜᱨᱮᱰ ᱦᱩᱭᱩᱜ ᱠᱟᱱᱟ᱾ ᱮᱠᱮᱵᱟᱨᱮ ᱢᱟᱱᱮ ᱡᱟ ᱤᱪᱪᱷᱟᱹ ᱛᱟᱭ ᱠᱚ ᱥᱤᱞᱮᱵᱟᱥ ᱠᱚᱨᱟᱣ ᱮᱫᱟ᱾ ᱢᱤᱫ ᱵᱟᱨᱭᱟ ᱡᱷᱚᱞᱚᱠ ᱡᱩᱫᱤᱧ ᱞᱟᱹᱭᱟ, ᱢᱟᱱᱰᱤ ᱜᱚᱝᱠᱮ ᱦᱚᱭᱛᱳ ᱵᱟᱲᱟᱭ ᱠᱟᱫ ᱜᱮᱭᱟ ᱡᱮ NCERT ᱠᱷᱚᱱ ᱮᱵᱷᱩᱞᱤᱥᱚᱱ ᱞᱮᱠᱟᱱᱟᱜ ᱪᱮᱯᱴᱟᱨ ᱠᱚᱠᱚ ᱵᱟᱫ ᱠᱟᱫᱟ ᱠᱞᱟᱥ 10 ᱨᱮᱱᱟᱜ NCERT ᱠᱷᱚᱱ᱾ ᱵᱩᱡᱷᱟᱹᱣ ᱛᱟᱵᱚᱱ, ᱡᱟᱦᱟᱸ ᱮᱵᱷᱩᱞᱤᱥᱚᱱ ᱥᱮ ᱡᱟᱦᱟᱸ ᱵᱤᱵᱚᱨᱛᱚᱱᱟᱜ ᱵᱤᱥᱚᱭ ᱵᱤᱜᱽᱜᱟᱱᱟᱜ ᱨᱮᱦᱮᱫ ᱠᱟᱱᱟ, ᱥᱟᱭᱮᱱᱥ ᱨᱮᱱᱟᱜ ᱨᱮᱦᱮᱫ ᱠᱟᱱᱟ, ᱟᱨ ᱡᱟᱦᱟᱸ ᱛᱷᱨᱩ ᱛᱮ ᱱᱤᱛᱚᱜ ᱟᱵᱚ ᱱᱚᱜᱼᱚ ᱱᱚᱝᱠᱟᱱ ᱥᱳᱥᱟᱞ ᱢᱤᱰᱤᱭᱟ ᱛᱷᱨᱩ ᱵᱚᱱ ᱜᱟᱯᱟᱞ ᱢᱟᱨᱟᱣ ᱫᱟᱲᱮᱭᱟᱜ ᱠᱟᱱᱟ, ᱚᱱᱟ ᱦᱚᱸᱛᱚ ᱱᱚᱣᱟ ᱵᱤᱵᱚᱨᱛᱚᱱ ᱛᱟᱞᱟ ᱛᱮᱜᱮ ᱱᱤᱱᱟᱹᱜ ᱫᱷᱟᱹᱵᱤᱡ ᱦᱮᱡ ᱟᱠᱟᱱᱟ᱾ ᱟᱨ ᱚᱱᱟ ᱵᱤᱵᱚᱨᱛᱚᱱ ᱜᱮ ᱦᱟᱴᱟᱣ ᱠᱟᱜ ᱢᱮ᱾ ᱛᱟᱦᱞᱮ ᱪᱮᱫ ᱪᱟᱹᱞᱩᱜ ᱠᱟᱱᱟ ᱥᱤᱠᱠᱷᱟ ᱵᱮᱵᱚᱥᱛᱷᱟ ᱨᱮ? ᱠᱷᱚᱲ ᱫᱟᱠᱚ ᱡᱳᱛᱤᱥᱤ ᱪᱚᱨᱪᱟ, ᱡᱳᱛᱤᱥ ᱪᱚᱨᱪᱟ᱾ ᱦᱟᱸᱰᱮ ᱠᱷᱚᱱ ᱱᱩᱭ ᱥᱚᱱᱤ ᱞᱟᱜᱟᱣ ᱟᱠᱟᱱ ᱛᱟᱭᱟ, ᱱᱩᱭᱟᱜ ᱢᱚᱝᱜᱚᱞ ᱞᱟᱜᱟᱣ ᱟᱠᱟᱱ ᱛᱟᱭᱟ, ᱟᱨᱚ ᱛᱤᱱᱟᱹᱜ ᱠᱤᱪᱷᱩ, ᱚᱱᱟ ᱦᱚᱸ ᱵᱤᱜᱽᱜᱟᱱᱟᱜ ᱧᱩᱛᱩᱢ ᱛᱮ᱾ ᱛᱟᱦᱞᱮ ᱚᱠᱟ ᱞᱮᱵᱮᱞ ᱨᱮ ᱥᱤᱞᱮᱵᱟᱥ ᱪᱟᱹᱞᱩᱜ ᱠᱟᱱᱟ, ᱚᱠᱟ ᱞᱮᱵᱮᱞ ᱨᱮ ᱥᱤᱠᱠᱷᱟ ᱵᱮᱵᱚᱥᱛᱷᱟ ᱨᱮᱱᱟᱜ ᱥᱮᱱᱚᱜ ᱠᱟᱱᱟ, ᱚᱱᱟ ᱫᱚ ᱢᱟᱱᱮ ᱧᱮᱞᱚᱜ ᱠᱟᱱ ᱜᱮᱭᱟ᱾ ᱟᱨ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱯᱮᱯᱟᱨ ᱞᱤᱠ ᱦᱩᱭᱩᱜ ᱠᱟᱱᱟ, ᱱᱚᱣᱟ ᱯᱮᱯᱟᱨ ᱞᱤᱠ ᱨᱮᱱᱟᱜ ᱡᱟᱦᱟᱸ ᱫᱩᱠ ᱠᱟᱱᱟ ᱥᱮ, ᱱᱚᱝᱠᱟᱱ ᱦᱚᱲ ᱵᱷᱟᱜᱮ ᱴᱷᱤᱠ ᱵᱩᱡᱷᱟᱹᱣ ᱧᱟᱢᱚᱜ ᱛᱟᱦᱮᱱᱟ᱾ ᱪᱮᱫᱟᱜ ᱥᱮ ᱱᱚᱣᱟ ᱨᱮᱱᱟᱜ ᱡᱮ ᱞᱮᱠᱟ ᱯᱨᱤᱯᱟᱨᱮᱥᱚᱱ ᱦᱟᱛᱟᱣ ᱦᱩᱭᱩᱜ ᱠᱟᱱᱟ, ᱯᱟᱲᱦᱟᱜ ᱢᱮ, ᱚᱠᱛᱚ ᱮᱢᱚᱜ ᱢᱮ, ᱦᱮᱸ, ᱮᱴᱟᱜ ᱠᱤᱪᱷᱩ ᱠᱟᱹᱢᱤ ᱵᱟᱝ ᱪᱟᱹᱞᱩ᱾ ᱱᱤᱛᱚᱜ ᱱᱚᱝᱠᱟ ᱦᱩᱭ ᱠᱟᱱᱟ ᱠᱚᱢᱯᱤᱴᱤᱥᱮᱱ ᱱᱚᱣᱟ ᱤᱭᱟᱹᱨᱮ, ᱡᱮ ᱟᱢ ᱮᱴᱟᱜ ᱠᱤᱪᱷᱩ ᱠᱟᱹᱢᱤ ᱠᱟᱹᱢᱤ ᱛᱮ ᱟᱢ ᱡᱩᱫᱤᱢ ᱢᱮᱱᱟ ᱯᱟᱲᱦᱟᱣᱤᱧ ᱵᱟᱝ, ᱤᱡᱤ ᱵᱟᱝ ᱠᱟᱱᱟ ᱮᱠᱡᱟᱢ ᱠᱨᱮᱠ᱾ ᱪᱮᱫᱟᱜ ᱥᱮ ᱠᱚᱢᱯᱤᱴᱤᱥᱮᱱ ᱮᱠᱮᱵᱟᱨᱮ ᱴᱚᱯ ᱞᱮᱵᱮᱞ ᱨᱮ᱾ ᱟᱨ ᱠᱚᱢᱯᱤᱴᱤᱥᱮᱱ ᱪᱤᱠᱟᱹᱛᱮ ᱴᱚᱯ ᱞᱮᱵᱮᱞ ᱨᱮ? ᱵᱷᱮᱠᱮᱱᱥᱤ ᱵᱟᱹᱱᱩᱜᱼᱟ᱾ ᱟᱨ ᱱᱚᱣᱟ ᱛᱟᱞᱟᱨᱮ ᱪᱮᱫ ᱠᱚ ᱪᱤᱠᱟᱹᱭᱮᱫᱟ? ᱨᱤᱡᱟᱨᱵᱷᱮᱥᱚᱱ ᱟᱹᱰᱤ ᱵᱟᱹᱲᱤᱡ ᱠᱷᱮᱞ ᱠᱚ ᱠᱷᱮᱞᱳᱜ ᱠᱟᱱᱟ᱾ ᱱᱚᱣᱟ ᱫᱤᱢᱟᱜᱽ ᱨᱮᱠᱚ ᱠᱷᱳᱲ ᱠᱚ ᱠᱟᱱᱟ ᱡᱮ ᱪᱟᱹᱠᱨᱤ ᱵᱟᱹᱠᱨᱤ ᱵᱟᱝ ᱦᱩᱭᱩᱜ ᱠᱟᱱᱟ, ᱛᱟᱨ ᱢᱟᱱᱮ ᱱᱚᱣᱟ ᱫᱚ ᱚᱠᱚᱭᱟᱜ ᱫᱳᱥ ᱠᱟᱱᱟ? ᱨᱤᱡᱟᱨᱵᱷᱮᱥᱚᱱᱟᱜ ᱫᱳᱥ ᱠᱟᱱᱟ᱾ ᱨᱤᱡᱟᱨᱵᱷᱮᱥᱚᱱ ᱠᱷᱟᱹᱛᱤᱨ ᱛᱮ ᱪᱟᱹᱠᱨᱤ ᱵᱟᱝ ᱦᱩᱭᱩᱜ ᱠᱟᱱᱟ᱾ ᱟᱫᱚ ᱮᱱᱛᱮ ᱚᱸᱰᱮ ᱡᱩᱫᱤ ᱵᱟᱨᱭᱟ ᱜᱮ ᱵᱷᱮᱠᱮᱱᱥᱤ ᱛᱩᱫᱩᱜ ᱵᱟᱝ, ᱮᱱᱛᱮ ᱨᱮᱦᱚᱸ ᱫᱳᱥ ᱫᱚ ᱨᱤᱡᱟᱨᱵᱷᱮᱥᱚᱱᱟᱜ ᱜᱮ ᱠᱟᱱᱟ᱾ ᱱᱚᱜᱼᱚ ᱱᱚᱝᱠᱟ ᱢᱮᱱ ᱢᱩᱫᱽᱫᱟ ᱠᱷᱚᱱ ᱚᱪᱚᱜ ᱠᱟᱛᱮ ᱮᱴᱟᱜ ᱮᱴᱟᱜ ᱤᱭᱟᱹᱭ ᱯᱮ᱾ ᱢᱮᱱᱠᱷᱟᱱ ᱛᱚ ᱱᱚᱣᱟ ᱡᱟᱦᱟᱸ ᱵᱮᱵᱚᱥᱛᱷᱟ ᱠᱟᱱᱟ, ᱱᱚᱣᱟ ᱵᱮᱵᱚᱥᱛᱷᱟ ᱨᱮᱱ ᱟᱢᱩᱞ ᱢᱤᱫ ᱯᱚᱨᱤᱵᱚᱨᱛᱚᱱ ᱫᱚᱨᱠᱟᱨ ᱠᱟᱱᱟ᱾ ᱟᱨ ᱯᱚᱨᱤᱵᱚᱨᱛᱚᱱ ᱵᱟᱝ ᱦᱩᱭ ᱞᱮᱠᱷᱟᱱ ᱟᱹᱰᱤ ᱢᱟᱨᱟᱝ ᱮᱴᱠᱮᱴᱚᱬᱮ ᱦᱤᱡᱩᱜᱼᱟ᱾ ᱟᱨ ᱱᱚᱣᱟ ᱯᱚᱨᱤᱵᱚᱨᱛᱚᱱ ᱞᱟᱹᱜᱤᱫ ᱜᱮ ᱱᱚᱜᱼᱚ ᱱᱚᱝᱠᱟᱱᱟᱜ ᱯᱨᱚᱴᱮᱥᱴ ᱠᱚ ᱦᱤᱡᱩᱜ ᱜᱮᱭᱟ, ᱠᱚᱨᱟᱣ ᱦᱩᱭᱩᱜ ᱜᱮᱭᱟ᱾ ᱛᱚ ᱢᱟᱱᱰᱤ ᱜᱚᱢᱠᱮ, ᱢᱟ ᱢᱩᱪᱟᱹᱫ ᱨᱮ ᱡᱩᱫᱤ ᱵᱟᱨ ᱯᱮ ᱠᱟᱛᱷᱟ ᱱᱟᱥᱮᱱᱟᱜ ᱞᱟᱹᱭ ᱛᱟᱵᱚᱱ ᱢᱮ, ᱚᱱᱟ ᱯᱚᱨ ᱚᱠᱛᱚ ᱦᱩᱭᱱᱟ, ᱥᱴᱨᱤᱢ ᱠᱚ ᱟᱫᱚ ᱢᱩᱪᱟᱹᱫ ᱦᱩᱭᱩᱜᱼᱟ᱾ ᱮᱠᱟᱞ ᱜᱮ, ᱟᱸᱫᱳᱲ ᱜᱮ ᱠᱟᱱᱟ ᱡᱤᱭᱚᱱ ᱨᱮᱱᱟᱜ ᱞᱟᱦᱟᱱᱛᱤ ᱰᱟᱦᱟᱨ᱾ ᱡᱤᱭᱚᱱ ᱰᱟᱦᱟᱨ ᱨᱮ ᱥᱮ ᱱᱚᱣᱟ ᱥᱚᱵᱷᱚᱛᱟ ᱨᱮ ᱮᱴᱠᱮᱴᱚᱬᱮ ᱥᱤᱨᱡᱟᱹᱜᱼᱟ, ᱮᱴᱠᱮᱴᱚᱬᱮ ᱦᱚᱸ ᱦᱤᱡᱩᱜ ᱜᱮᱭᱟ᱾ ᱱᱚᱣᱟ ᱟᱸᱫᱳᱲ ᱛᱟᱞᱟ ᱛᱮᱜᱮ ᱚᱱᱟ ᱨᱮᱭᱟᱜ ᱥᱚᱢᱟᱫᱷᱟᱱ ᱦᱩᱭᱩᱜᱼᱟ᱾ ᱟᱨ ᱞᱟᱦᱟᱱᱛᱤ ᱥᱮᱱ ᱥᱮ ᱞᱟᱦᱟᱱᱛᱤ ᱨᱮᱱᱟᱜ ᱱᱟᱯᱟᱭ ᱰᱟᱦᱟᱨ ᱦᱚᱸ ᱟᱸᱫᱳᱲ ᱛᱟᱞᱟ ᱛᱮᱜᱮ ᱧᱟᱢᱚᱜᱼᱟ᱾ ᱛᱚ ᱚᱱᱟ ᱞᱟᱹᱜᱤᱫ ᱛᱮ ᱱᱚᱣᱟ ᱡᱟᱦᱟᱸ ᱟᱸᱫᱳᱲ ᱠᱚ ᱛᱮᱭᱟᱨᱚᱜ ᱠᱟᱱᱟ, ᱦᱩᱭᱩᱜ ᱠᱟᱱᱟ, ᱱᱚᱣᱟ ᱠᱚᱨᱮᱱᱟᱜ ᱨᱮᱸᱜᱮᱡ ᱟᱨ ᱛᱮᱛᱟᱝ, ᱱᱚᱣᱟ ᱠᱚᱨᱮᱱᱟᱜ ᱵᱩᱜᱤ ᱵᱟᱹᱲᱤᱡ ᱥᱟᱱᱟᱢ ᱦᱚᱲ ᱜᱮ ᱛᱩᱞᱟᱹ ᱡᱚᱠᱷᱟ ᱠᱟᱛᱮ ᱱᱚᱣᱟ ᱪᱮᱛᱟᱱ ᱨᱮ ᱟᱯᱱᱟᱨᱟᱜ ᱥᱚᱦᱚᱢᱚᱛ, ᱚᱯᱤᱱᱤᱭᱚᱱ ᱮᱠᱟᱞ ᱜᱮ ᱮᱢ ᱨᱮᱱᱟᱜ ᱞᱟᱹᱠᱛᱤ ᱢᱮᱱᱟᱜᱼᱟ᱾ ᱟᱨ ᱥᱟᱸᱜᱮ ᱦᱚᱲ ᱡᱚᱠᱷᱚᱱ ᱟᱵᱚ ᱱᱚᱣᱟ ᱠᱚ ᱛᱟᱞᱟᱛᱮ ᱥᱚᱢᱚᱥᱥᱟ ᱨᱮᱵᱚ ᱯᱟᱲᱟᱜ ᱠᱟᱱᱟ, ᱱᱚᱜᱼᱚ ᱱᱚᱝᱠᱟᱱᱟᱜ ᱥᱤᱥᱴᱮᱢ ᱪᱟᱹᱞᱩᱜ ᱠᱟᱱ ᱠᱟᱨᱚᱱ ᱛᱮ ᱚᱱᱟ ᱪᱟᱹᱠᱨᱤ ᱠᱷᱮᱛᱨᱮ ᱨᱮᱱᱟᱜ ᱯᱚᱨᱤᱠᱠᱷᱟ ᱨᱮ ᱥᱮ ᱱᱚᱣᱟ ᱚᱞ ᱯᱟᱲᱦᱟᱜ ᱨᱮᱱᱟᱜ ᱮᱠᱡᱟᱢ ᱠᱚᱨᱮ ᱦᱚᱸ ᱵᱤᱵᱷᱤᱱᱱᱚ ᱥᱩᱡᱳᱜᱽ ᱥᱩᱵᱤᱫᱷᱟ ᱱᱚᱰᱮ ᱱᱚᱜᱼᱚ ᱱᱚᱝᱠᱟᱱᱟᱜ ᱯᱮᱯᱟᱨ ᱞᱤᱠ ᱥᱮ ᱠᱚᱥᱪᱮᱱ ᱯᱮᱯᱟᱨ ᱞᱤᱠ ᱥᱮ ᱟᱨᱦᱚᱸ ᱱᱚᱝᱠᱟ ᱱᱚᱣᱟ ᱵᱷᱤᱛᱤᱨ ᱨᱮ ᱟᱨᱦᱚᱸ ᱟᱹᱰᱤ ᱩᱛᱟᱹᱨ ᱯᱷᱮᱠᱴ ᱢᱮᱱᱟᱜᱼᱟ, ᱚᱱᱟ ᱠᱚᱨᱮ ᱵᱟᱹᱲᱤᱡ ᱠᱟᱹᱢᱤ ᱡᱚᱠᱷᱚᱱ ᱦᱩᱭᱩᱜᱼᱟ, ᱛᱚ ᱚᱱᱟ ᱫᱚ ᱥᱟᱱᱟᱢ ᱠᱚ ᱞᱟᱹᱜᱤᱫ ᱛᱮᱜᱮ ᱟᱹᱰᱤ ᱵᱟᱹᱲᱤᱡ ᱜᱮᱭᱟ᱾ ᱛᱚ ᱱᱚᱝᱠᱟᱱᱟᱜ ᱵᱤᱨᱩᱫᱽ ᱨᱮ ᱟᱸᱫᱳᱲ ᱦᱩᱭᱩᱜᱼᱟ, ᱟᱨ ᱟᱸᱫᱳᱲ ᱛᱮᱜᱮ ᱦᱩᱭ ᱟᱵᱚᱱᱟ, ᱟᱨ ᱟᱸᱫᱳᱲ ᱛᱟᱞᱟ ᱛᱮᱜᱮ ᱱᱚᱣᱟ ᱨᱮᱭᱟᱜ ᱥᱚᱢᱟᱫᱷᱟᱱ ᱧᱟᱢᱚᱜᱼᱟ, ᱟᱨ ᱱᱟᱯᱟᱭ ᱰᱟᱦᱟᱨ ᱧᱟᱢ ᱠᱟᱛᱮ ᱟᱵᱚ ᱱᱚᱣᱟ ᱥᱚᱢᱟᱡᱽ ᱨᱮᱱ ᱥᱴᱩᱰᱮᱱᱴ ᱠᱚ, ᱱᱚᱣᱟ ᱫᱤᱥᱚᱢ ᱨᱮᱱ ᱯᱟᱹᱴᱷᱩᱣᱟᱹ ᱠᱚ, ᱥᱟᱱᱟᱢ ᱠᱚᱜᱮ ᱱᱟᱯᱟᱭ ᱛᱮ ᱞᱟᱦᱟᱱᱛᱤ ᱰᱟᱦᱟᱨ ᱥᱮᱱ ᱞᱟᱦᱟᱜ ᱞᱟᱹᱜᱤᱫ ᱥᱩᱡᱳᱜᱽ ᱠᱚ ᱧᱟᱢ ᱛᱟᱵᱚᱱᱟ᱾ ᱛᱚ ᱱᱚᱣᱟ ᱞᱟᱹᱜᱤᱫ ᱛᱮ ᱦᱩᱞᱥᱟᱹᱭ ᱨᱮ ᱟᱵᱚ ᱥᱟᱱᱟᱢ ᱠᱚᱜᱮ ᱵᱤᱪᱟᱹᱨ ᱠᱟᱛᱮ ᱥᱟᱢᱤᱞᱚᱜ ᱨᱮᱱᱟᱜ ᱞᱟᱹᱠᱛᱤ ᱢᱮᱱᱟᱜᱼᱟ᱾ ᱟᱨ ᱵᱟᱠᱷᱟᱱ ᱚᱠᱟ ᱴᱷᱮᱱ ᱵᱩᱜᱤ ᱟᱨ ᱵᱟᱹᱲᱤᱡ ᱡᱟᱦᱟᱱᱟᱜ ᱜᱮ ᱡᱟᱦᱟᱸ ᱞᱮᱠᱟ ᱵᱚᱱ ᱧᱮᱞ ᱧᱟᱢᱮᱜᱼᱟ, ᱚᱱᱟ ᱪᱮᱛᱟᱱ ᱨᱮ ᱟᱵᱚ ᱠᱟᱛᱷᱟ ᱫᱚ ᱮᱠᱟᱞ ᱨᱚᱲ ᱨᱟᱠᱟᱵ ᱛᱮᱜᱮ ᱦᱩᱭ ᱟᱵᱚᱱᱟ᱾ ᱥᱟᱱᱟᱢ ᱠᱚᱵᱚ ᱨᱚᱲᱟ, ᱥᱟᱱᱟᱢ ᱠᱚᱜᱮ ᱦᱩᱞᱥᱟᱹᱭ ᱛᱟᱞᱟᱛᱮ ᱟᱯᱱᱟᱨᱟᱜ ᱞᱟᱦᱟᱱᱛᱤ ᱰᱟᱦᱟᱨ ᱥᱮᱫ, ᱞᱟᱯᱷᱟᱝ ᱰᱟᱦᱟᱨ ᱥᱮᱫ ᱵᱚ ᱞᱟᱦᱟᱜᱼᱟ᱾ ᱱᱚᱣᱟ ᱜᱮ ᱥᱟᱱᱟᱢ ᱠᱚᱴᱷᱮᱱ ᱟᱸᱥ᱾ ᱢᱟ ᱮᱱᱠᱷᱟᱱ ᱡᱚᱦᱟᱨ᱾